No, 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 no. ᱵᱟᱵᱟᱨᱮ, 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 ᱱᱚᱣᱟ ᱩᱞ ᱵᱩᱴᱟᱹ ᱯᱩᱴᱩᱥ ᱜᱟᱡᱟᱲ ᱫᱚ ᱱᱩᱱᱫᱩᱨᱤᱭᱟᱹ ᱥᱤᱠᱲᱤᱡ ᱢᱮᱱᱟᱜ ᱠᱚᱣᱟ ᱪᱮᱭᱟ? ᱭᱳ, ᱜᱮᱨ ᱛᱮᱢᱟ ᱠᱚ ᱯᱷᱚᱠᱟ ᱪᱟᱵᱟ ᱠᱤᱫᱤᱧ ᱫᱚᱭᱟ᱾ ᱪᱤᱞᱤᱭᱟ ᱱᱟᱜᱟᱥ ᱱᱚᱜᱚᱥᱤ ᱟᱭᱟ? ᱵᱚᱨᱚᱪᱤᱧ ᱠᱟᱱᱟᱢ? ᱤᱧ? ᱦᱮᱸ? ᱮ ᱥᱟᱨᱜᱟᱭᱟ? ᱪᱮᱫ ᱭᱟᱧ ᱵᱚᱨᱚ ᱞᱮᱱ? ᱦᱮᱸ? ᱢᱤᱫᱴᱟᱝ ᱫᱚ ᱵᱟᱝᱟ, ᱵᱟᱨᱭᱟ ᱟᱹᱠᱤᱱ᱾ ᱦᱮᱸ? ᱮᱸᱜᱟ ᱟᱹᱰᱤᱭᱟᱹ, ᱢᱚᱨᱚᱱᱚᱜ ᱠᱟᱱᱟ ᱵᱤᱱ ᱟᱹᱵᱤᱱ ᱦᱚᱸ ᱱᱤᱛᱚᱜ ᱫᱚ᱾ ᱢᱟᱥᱮ ᱪᱮᱫ ᱟᱹᱠᱤᱱ ᱵᱚᱨᱚ ᱦᱚᱪᱚᱧ ᱠᱟᱱ ᱛᱮ? ᱟᱭᱳ, ᱟᱭᱳ, ᱟᱭᱳ᱾ ᱵᱟᱵᱟᱨᱮ, ᱵᱟᱵᱟᱨᱮ, ᱪᱤᱞᱤ ᱥᱤᱠᱲᱤᱡ ᱭᱟ? ᱟᱭᱳ, ᱟᱭᱳ, ᱟᱭᱳ᱾ ᱦᱟᱯᱮ ᱥᱮ, ᱦᱟᱯᱮ ᱥᱮ, ᱦᱟᱯᱮ ᱥᱮ᱾ ᱪᱮᱫ ᱭᱟ? ᱡᱟᱴᱟᱝ ᱡᱟᱴᱟᱝ ᱜᱤᱧ ᱵᱩᱡᱷᱟᱹᱣ ᱠᱮᱫ ᱫᱚ, ᱪᱮᱫ ᱠᱟᱱᱟ? ᱦᱟᱯᱮ ᱥᱮᱧ ᱡᱤᱞ ᱞᱮᱜᱮ᱾ ᱤᱡ ᱠᱟᱱᱟ ᱭᱟ᱾ ᱟᱭᱳ, ᱚᱠᱚᱭᱟ ᱱᱩᱱᱟᱹᱜ ᱰᱷᱮᱨ ᱫᱚ ᱢᱤᱡ ᱠᱮᱜᱼᱟ? ᱫᱟᱭᱟ ᱜᱮ, 5 ᱠᱤᱞᱳ ᱜᱟᱱ ᱫᱚᱭᱟ᱾ ᱩᱦᱩᱸ᱾ ᱡᱟᱧ ᱯᱚᱨᱚ ᱠᱮᱜᱼᱟ, ᱱᱚᱣᱟ ᱥᱮᱬᱟ ᱫᱚ ᱩᱱᱤ ᱟᱞᱮ ᱡᱟᱢᱟᱭ ᱨᱩᱵᱤ ᱪᱮᱫ ᱪᱚᱭ ᱤᱡ ᱟᱠᱟᱜᱼᱟ᱾ ᱩᱦᱩᱸ, ᱩᱦᱩᱸ᱾ ᱵᱟᱝᱟ, ᱯᱷᱤᱢᱮᱞ ᱤᱡ ᱞᱮᱠᱟᱧ ᱵᱩᱡᱷᱟᱹᱣᱮᱜᱼᱟ᱾ ᱭᱟ, ᱤᱡ ᱨᱮᱱᱟᱜ ᱛᱚ ᱢᱮᱞ ᱯᱷᱤᱢᱮᱞ ᱢᱮᱱᱟᱜᱼᱟ᱾ ᱠᱩᱲᱤ ᱠᱟᱱᱟᱭ᱾ ᱭᱟᱢ ᱤᱡᱟ ᱢᱮᱱᱛᱮ ᱩᱱᱟᱹᱜ ᱮᱢ ᱤᱡᱟ ᱱᱚᱣᱟ ᱩᱞ ᱵᱩᱴᱟᱹ ᱨᱮ? ᱡᱟᱭᱜᱟ ᱵᱟᱢ ᱧᱟᱢ ᱞᱮᱜᱼᱟ ᱭᱟ᱾ ᱦᱟᱯᱮ, ᱦᱟᱯᱮ᱾ ᱧᱟᱢ ᱞᱟᱝ ᱡᱚᱫ ᱢᱮᱭᱟ, ᱮᱱᱛᱮ ᱨᱮᱦᱚᱸ ᱵᱟᱹᱧ ᱪᱟᱯᱟᱫ ᱜᱤᱰᱤᱭᱟ ᱪᱟᱯᱚᱞ ᱫᱚ᱾ ᱢᱮᱱᱠᱷᱟᱱ ᱞᱩᱫᱽᱜᱤ ᱢᱟ ᱚᱸᱰᱮ ᱜᱮ ᱧᱟᱯᱟᱢᱚᱜ ᱤᱧ ᱢᱮᱛᱟᱫᱮ ᱛᱟᱦᱮᱸᱫ, ᱪᱮᱫᱟᱜ ᱵᱟᱭ ᱦᱮᱡ ᱞᱮᱱᱟ? ᱭᱟ, ᱯᱟᱞᱮᱭᱟ ᱡᱟᱹᱯᱤᱫ ᱦᱤᱲᱤᱧ ᱠᱮᱜᱼᱟ᱾ ᱵᱟᱝ ᱞᱟᱹᱭᱚᱜᱼᱟ ᱠᱩᱲᱤ ᱠᱟᱛᱷᱟ ᱫᱚ᱾ ᱦᱟᱯᱮ ᱥᱮ, ᱦᱟᱯᱮ ᱥᱮ, ᱢᱟᱲᱟᱝ ᱥᱮᱱ ᱜᱤᱧ ᱪᱟᱞᱟᱣ ᱞᱮᱱ ᱜᱮ, ᱦᱟᱯᱮ ᱥᱮ᱾ ᱵᱟᱱᱟ, ᱮ ᱵᱟᱱᱟ, ᱛᱮᱦᱮᱧ ᱫᱚᱧ ᱪᱟᱵᱟᱭᱮᱱᱟ᱾ ᱮ ᱵᱟᱱᱟ, ᱱᱚᱛᱮ ᱟᱞᱚᱢ ᱦᱤᱡᱩᱜᱼᱟ ᱵᱟᱱᱟ᱾ ᱭᱟ, ᱵᱟᱱᱟ ᱦᱚᱸ ᱥᱤᱠᱲᱤᱡ ᱠᱚ ᱜᱮᱨᱮ ᱠᱟᱱᱟ᱾ ᱱᱩᱭ ᱫᱚ ᱵᱟᱱᱟ ᱫᱚ ᱵᱟᱝ ᱠᱟᱱᱟ, ᱩᱵ ᱵᱟᱹᱪᱩᱜ ᱛᱟᱭᱟ᱾ ᱚᱠᱟ ᱞᱮᱠᱟᱱ ᱯᱩᱰᱨᱩ ᱵᱟᱱᱟᱭᱟ? ᱦᱮᱸ? ᱪᱩᱯᱤ ᱦᱚᱸᱛᱚ ᱵᱟᱹᱪᱩᱜ ᱛᱟᱭᱟ᱾ ᱪᱤᱞᱤ ᱠᱟᱱᱟᱭ ᱭᱟ? ᱮᱭᱟ, ᱦᱚᱲ ᱠᱟᱱᱟᱭ ᱭᱟ᱾ ᱮᱭᱟ, ᱪᱟᱵᱟᱭᱮᱱᱟᱹᱧ ᱤᱧ ᱫᱚ, ᱦᱚᱲ ᱪᱚᱛᱚᱫ ᱠᱟᱱᱟᱭ᱾ ᱮ ᱵᱟᱵᱟ ᱨᱮ, ᱵᱟᱵᱟ ᱨᱮ, ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱭᱟ, ᱱᱚᱛᱮ ᱜᱮ ᱦᱤᱡᱩᱜ ᱠᱟᱱ ᱫᱚ ᱩᱱᱤ ᱦᱚᱸ ᱭᱟ᱾ ᱦᱟᱯᱮ, ᱦᱟᱯᱮ, ᱱᱚᱜᱼᱚ ᱱᱚᱣᱟ ᱞᱟᱴᱟ ᱨᱮᱜᱮᱧ ᱥᱚᱜᱮ ᱞᱮᱱ ᱜᱮ᱾ ᱱᱚᱣᱟ ᱞᱟᱴᱟ ᱨᱮᱜᱮᱧ ᱥᱚᱜᱮ ᱞᱮᱱ ᱜᱮ, ᱵᱟᱠᱷᱟᱱ ᱪᱟᱵᱟ ᱠᱤᱫᱤᱧᱟ ᱤᱧ ᱫᱚ᱾ ᱦᱟᱭᱜᱟ᱾ ᱫᱷᱩᱨ ᱥᱟᱞᱟ ᱰᱩᱠᱩ ᱯᱩᱠᱩ᱾ ᱮᱸᱜᱟᱛᱮ ᱱᱚᱣᱟ ᱠᱩᱰᱟᱹᱢ ᱯᱟᱦᱴᱮ ᱵᱟᱲᱜᱮ ᱫᱚᱭᱟ ᱱᱩᱱᱟᱹᱜ ᱟᱸᱴ ᱞᱟᱴᱟ ᱟᱠᱟᱱᱟ ᱥᱮ ᱮᱸᱜᱟᱛᱮ᱾ ᱥᱟᱞᱟ ᱜᱚᱴᱟ ᱦᱚᱲᱢᱚᱭ ᱨᱟᱢᱯᱷᱟ ᱦᱮᱡ ᱮᱱᱟ᱾ ᱟᱨᱦᱚᱸ ᱮᱸᱜᱟᱛᱮ ᱥᱮᱸᱜᱮᱞ ᱪᱮᱫ ᱛᱮ ᱪᱮᱫ ᱠᱟᱱᱟ ᱮᱸᱜᱟᱛᱮ? ᱥᱟᱞᱟ ᱟᱹᱰᱤ ᱡᱳᱨᱮ ᱵᱟᱵᱟᱛ ᱠᱟᱱ ᱫᱚ ᱮᱸᱜᱟᱛᱮ᱾ ᱮ ᱵᱟᱵᱟ ᱨᱮ, ᱵᱟᱵᱟ ᱨᱮ᱾ ᱥᱟᱞᱟ ᱠᱩᱢᱵᱽᱲᱩ ᱫᱚᱭᱟ ᱱᱩᱱᱟᱹᱜ ᱟᱸᱴᱟ ᱥᱮ ᱮᱸᱜᱟᱛᱮ᱾ ᱮ ᱵᱟᱵᱟ ᱨᱮ᱾ ᱥᱟᱞᱟ ᱮᱸᱜᱟᱛᱮ᱾ ᱟᱨ ᱥᱤᱠᱲᱤᱡ ᱢᱟ ᱥᱤᱠᱲᱤᱡ᱾ ᱥᱟᱞᱟ ᱦᱮᱞᱤᱠᱚᱯᱴᱟᱨ ᱞᱮᱠᱟᱱ ᱠᱚ ᱥᱤᱠᱲᱤᱡ ᱢᱮᱱᱟᱜ ᱠᱚ ᱛᱟᱠᱚᱣᱟ ᱮᱸᱜᱟᱛᱮ᱾ ᱦᱟᱯᱮ, ᱦᱟᱯᱮ, ᱵᱟᱹᱭ ᱵᱟᱹᱭ ᱛᱮ ᱵᱷᱤᱛᱨᱤᱧ ᱵᱚᱞᱚ ᱤᱫᱤ ᱞᱮᱱ ᱜᱮ᱾ ᱮ ᱨᱮ ᱵᱟᱵᱟ ᱨᱮ, ᱦᱟᱯᱮ ᱥᱮ, ᱦᱟᱯᱮ ᱥᱮᱧ ᱯᱚᱨᱚᱠ ᱞᱮᱠᱚ ᱜᱮ ᱚᱠᱚᱭ ᱠᱚ ᱚᱠᱟ ᱯᱟᱦᱴᱟ ᱨᱮ ᱢᱮᱱᱟᱜ ᱠᱚᱣᱟ᱾ ᱦᱟᱯᱮ ᱢᱟᱲᱟᱝ ᱧᱮᱞ ᱞᱮᱠᱚ ᱜᱮ᱾ ᱥᱟᱞᱟ ᱱᱤᱭᱟᱹ ᱚᱠᱛᱚ ᱨᱮᱜᱮ ᱠᱟᱹᱢᱤ ᱵᱟᱝ ᱥᱟᱹᱛ ᱞᱮᱠᱷᱟᱱ ᱩᱱᱤ ᱥᱟᱞᱟ ᱵᱟᱹᱨᱥᱟᱹ ᱵᱟᱭᱟᱨ ᱟᱹᱰᱤ ᱡᱳᱨᱮ ᱨᱟᱹᱜᱤᱜᱼᱟ᱾ ᱦᱟᱯᱮ, ᱢᱟᱲᱟᱝ ᱨᱩᱯᱟᱹᱞᱤ ᱚᱠᱟᱨᱮ ᱡᱟᱹᱯᱤᱫ ᱟᱠᱟᱫ, ᱩᱱᱤ ᱢᱟᱲᱟᱝ ᱯᱚᱨᱚᱠ ᱧᱟᱢ ᱞᱮᱜᱮ, ᱤᱱᱟᱹ ᱛᱟᱭᱚᱢ ᱟᱨ ᱮᱴᱟᱜ ᱜᱤᱧ ᱧᱮᱞᱟ᱾ ᱫᱷᱩᱨ ᱥᱟᱞᱟ ᱰᱩᱠᱩ ᱯᱩᱠᱩ᱾ ᱭᱟ, ᱚᱠᱚᱭ ᱪᱚ ᱱᱚᱛᱮ ᱜᱮ ᱵᱚᱛᱚᱨ ᱜᱮ ᱟᱨᱦᱚᱸ ᱦᱤᱡᱩᱜ ᱠᱟᱱᱟᱭᱟ ᱜᱟᱛᱮ᱾ ᱭᱟ, ᱩᱱᱟᱹᱜ ᱧᱤᱫᱟᱹ ᱫᱚ ᱪᱤᱞᱤᱭᱟ? ᱭᱟ, ᱰᱟᱹᱦᱲᱤ ᱠᱚ ᱯᱟᱞᱮ ᱠᱚ ᱩᱰᱩᱠ ᱦᱤᱡᱩᱜ ᱠᱟᱱᱟ ᱭᱟ᱾ ᱤᱨᱮ ᱵᱟᱵᱟ ᱨᱮ᱾ ᱭᱟ, ᱰᱟᱹᱦᱲᱤ ᱠᱟᱱ ᱜᱮᱭᱟ ᱪᱮᱫ ᱪᱚ ᱭᱟ᱾ ᱜᱟᱛᱮ ᱠᱚ ᱚᱛᱟ ᱠᱮᱫᱤᱧᱟ ᱛᱮᱦᱮᱧ ᱫᱚ᱾ ᱤᱨᱮ ᱵᱟᱵᱟ ᱨᱮ, ᱪᱮᱫ ᱤᱧ ᱪᱤᱠᱟᱹᱭᱟ ᱭᱟ? ᱟᱭᱩ᱾ ᱭᱟ, ᱦᱚᱲ ᱠᱚᱢᱟ ᱠᱚ ᱞᱟᱹᱭᱟ, ᱰᱟᱹᱦᱲᱤ ᱢᱟ ᱥᱟᱵᱟᱜ ᱛᱮᱠᱚ ᱩᱰᱩᱠ ᱦᱤᱡᱩᱜᱼᱟ᱾ ᱭᱟ, ᱱᱩᱭ ᱢᱟ ᱥᱟᱹᱲᱤ ᱵᱟᱸᱫᱮ ᱟᱠᱟᱫ ᱫᱚ ᱭᱟ᱾ ᱱᱩᱭ ᱥᱟᱞᱟ ᱫᱚ ᱵᱷᱩᱛ ᱠᱟᱱᱟ ᱪᱮᱫ ᱪᱚᱝ᱾ ᱤᱨᱮ ᱵᱟᱵᱟ ᱨᱮ, ᱭᱟ, ᱱᱚᱛᱮ ᱜᱮ ᱦᱤᱡᱩᱜ ᱠᱟᱱ ᱫᱚ ᱭᱟ᱾ ᱭᱟ, ᱚᱠᱟ ᱥᱮᱫ ᱤᱧ ᱪᱟᱞᱟᱜᱼᱟ ᱭᱟ? ᱥᱟᱞᱟ ᱠᱚ ᱚᱛᱟ ᱠᱤᱫᱤᱧᱟ ᱛᱮᱦᱮᱧ ᱫᱚ᱾ ᱤᱨᱮ ᱵᱟᱵᱟ ᱨᱮ, ᱦᱟᱯᱮ, ᱦᱟᱯᱮ, ᱦᱚᱸ ᱥᱮ ᱩᱠᱩ ᱦᱟᱱᱛᱟᱲ ᱞᱮᱜᱮ ᱜᱟᱛᱮ᱾ ᱤᱨᱮ ᱵᱟᱵᱟ ᱨᱮ᱾ No, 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 no. ᱮᱸᱜᱟ ᱢᱮᱞᱟᱝ ᱮᱢ ᱵᱩᱠᱩᱫ ᱵᱩᱠᱩᱫ᱾ ᱟᱭᱳ ᱱᱟ ᱵᱟᱡᱮ᱾ ᱫᱷᱩᱨ ᱥᱟᱞᱟ ᱰᱷᱩᱠᱩ ᱯᱩᱠᱩ᱾ ᱮᱸᱜᱟᱛᱮ ᱟᱹᱵᱤᱱ ᱵᱟᱭᱟ᱾ ᱥᱟᱞᱟ᱾ ᱦᱮᱭ, ᱦᱮᱭ᱾ ᱥᱟᱞᱟ ᱩᱱᱟᱹᱜ ᱧᱤᱫᱟᱹ ᱨᱮᱭᱟᱜ ᱰᱷᱩᱠᱩ ᱯᱩᱠᱩ ᱱᱚᱰᱮ ᱫᱚ ᱪᱮᱫ ᱵᱤᱱ ᱪᱤᱠᱟᱹᱭᱮᱫᱼᱟ ᱭᱟ? ᱦᱮᱸ? ᱦᱮᱸ? ᱪᱮᱫ ᱭᱟ, ᱪᱮᱫ ᱭᱟ ᱦᱟᱸᱠᱟᱜ ᱠᱟᱱᱟᱢ ᱭᱟ? ᱦᱮᱸ? ᱦᱮᱭ, ᱦᱮᱸ? ᱦᱮᱭ, ᱭᱟ, ᱵᱮᱯᱟᱨ ᱪᱮᱫ ᱭᱟ? ᱪᱮᱫ ᱭᱟ? ᱵᱮᱯᱟᱨ ᱪᱮᱫ ᱭᱟ? ᱩᱱᱟᱹᱜ ᱧᱤᱫᱟᱹ? ᱟᱢ ᱥᱟᱲᱟ ᱦᱟᱲᱟᱢ ᱰᱟᱝᱨᱟ ᱱᱚᱣᱟ ᱠᱟᱰᱟ ᱵᱤᱛᱠᱤᱞ ᱜᱚᱲᱟ ᱛᱮᱫᱚ ᱚᱠᱟᱛᱮᱢ ᱫᱟᱹᱲ ᱵᱚᱞᱚ ᱟᱠᱟᱱᱟ ᱭᱟ? ᱦᱮᱸ? ᱦᱮᱸ? ᱚᱠᱚᱭ, ᱤᱧ ᱵᱟ, ᱤᱧ? ᱦᱮᱸ? ᱭᱟ, ᱤᱧ ᱫᱚ ᱱᱩᱭ ᱞᱩᱛᱠᱤ ᱪᱟᱹᱛᱤ ᱦᱮᱡ ᱟᱠᱟᱱᱟ᱾ ᱦᱮᱸ? ᱦᱮᱸ? ᱤᱧ ᱫᱚ ᱪᱮᱫ ᱛᱮᱢ ᱪᱟᱹᱨᱤᱛ ᱵᱟᱲᱟᱧ ᱠᱟᱱᱟ? ᱪᱮᱫ ᱠᱷᱟᱹᱛᱤᱨ? ᱦᱮᱸ, ᱞᱩᱛᱠᱤ, ᱚᱱᱠᱟᱱ ᱠᱟᱛᱷᱟ ᱢᱩᱴᱷᱮ ᱢᱩᱴᱷᱮ ᱟᱞᱚᱢ ᱞᱟᱹᱭᱟ᱾ ᱭᱟ, ᱤᱧ ᱠᱷᱟᱹᱛᱤᱨ ᱠᱤᱥᱟᱹᱬ ᱵᱟᱹᱨᱤᱭᱟᱹᱲ ᱦᱟᱲᱟᱢ ᱚᱲᱟᱜ ᱨᱮ ᱠᱟᱹᱲᱢᱤ ᱢᱮᱱᱟᱜ ᱢᱮᱭᱟ᱾ ᱭᱟ, ᱟᱢ ᱨᱮᱱ ᱟᱭᱳ ᱵᱟᱵᱟ ᱠᱤᱱ ᱞᱟᱹᱭ ᱠᱟᱣᱫᱤᱧᱟ, ᱟᱹᱞᱤᱧᱤᱡ ᱦᱚᱯᱚᱱ ᱮᱨᱟ ᱫᱚ ᱥᱤᱧ ᱧᱤᱫᱟᱹ ᱪᱟᱹᱨᱤᱛ ᱨᱮᱜᱮ ᱫᱚᱦᱚᱭᱮᱢ, ᱡᱮᱢᱚᱱ ᱚᱠᱚᱭ ᱠᱚᱲᱟ ᱠᱚ ᱥᱟᱞᱟᱜ ᱦᱚᱸ ᱟᱞᱚᱭ ᱨᱚᱲ ᱞᱟᱸᱫᱟᱭ ᱢᱟ᱾ ᱪᱮᱫᱟᱜ? ᱦᱳᱭ᱾ ᱪᱮᱫ ᱮ ᱪᱤᱠᱟᱹ ᱟᱠᱟᱱ ᱛᱮ ᱱᱩᱭ ᱫᱚ ᱠᱚᱲᱟ ᱥᱟᱞᱟᱜ ᱵᱟᱭ ᱨᱚᱲᱟ ᱫᱟᱦᱮᱭᱟ? ᱦᱳᱭ᱾ ᱪᱮᱫ ᱪᱤᱠᱟᱹ ᱟᱠᱟᱱ ᱪᱮᱫ ᱮ ᱪᱤᱠᱟᱹ ᱟᱠᱟᱱ ᱛᱮ ᱵᱟᱭ ᱨᱚᱲ ᱞᱟᱸᱫᱟᱭᱟ ᱠᱚᱲᱟ ᱥᱟᱞᱟᱜ? ᱪᱮᱫ ᱪᱤᱠᱟᱹ ᱟᱠᱟᱱᱟ? ᱦᱮᱸ? ᱪᱮᱫᱟᱜ ᱥᱮ ᱦᱮᱸ᱾ ᱱᱩᱭ ᱫᱚ ᱟᱨ ᱠᱟᱹᱴᱤᱡ ᱦᱟᱨᱟ ᱞᱮᱱᱠᱷᱟᱱ ᱤᱧ ᱜᱮ ᱠᱩᱢᱟᱹᱝ ᱨᱟᱪᱟᱡᱚᱜ ᱤᱧ ᱤᱫᱤᱭᱮᱭᱟ᱾ ᱦᱮᱸ? ᱢᱤ, ᱥᱟᱦᱟᱣ ᱫᱚ ᱢᱮ, ᱫᱚᱨᱯᱚ ᱪᱚᱛᱚᱱ ᱦᱟᱲᱟᱢ ᱫᱚ᱾ ᱵᱷᱮᱞᱮ ᱨᱮ ᱞᱟᱡᱟᱣ ᱦᱚᱸ ᱵᱟᱢ ᱵᱩᱡᱷᱟᱹᱣᱮᱜᱼᱟ᱾ ᱥᱟᱲᱟ ᱫᱚᱨᱯᱚ ᱪᱚᱛᱚᱱ ᱦᱟᱲᱟᱢᱮᱢ ᱢᱤᱛᱟᱹᱧᱟ? ᱟᱨ ᱪᱮᱫ ᱦᱚᱸ ᱵᱟᱢ ᱧᱩᱛᱩᱢ ᱞᱤᱧᱟ, ᱫᱚᱨᱯᱚ ᱪᱚᱛᱚᱱ ᱦᱟᱲᱟᱢᱮᱢ ᱢᱤᱛᱟᱹᱧᱟ? ᱦᱮᱭ, ᱚᱱᱠᱟᱱ ᱠᱟᱛᱷᱟ ᱟᱞᱚᱢ ᱢᱤᱛᱟᱹᱧᱟ᱾ ᱭᱟ, ᱟᱨ ᱞᱟᱡᱟᱣ ᱠᱟᱛᱷᱟ ᱪᱮᱫ ᱮᱢ ᱢᱤᱛᱟᱹᱧ ᱠᱟᱱᱟ? ᱵᱟᱵᱟ, ᱦᱚᱠ ᱞᱟᱡᱟᱣ ᱠᱟᱛᱷᱟ ᱪᱮᱫ ᱮᱢ ᱢᱤᱛᱟᱹᱧ ᱠᱟᱱᱟ? ᱭᱟ, ᱦᱚᱠ ᱟᱢᱨᱮᱱ ᱟᱭᱳ ᱵᱟᱵᱟ ᱛᱟᱹᱠᱤᱱ ᱤᱧ ᱴᱷᱮᱱ ᱠᱚ ᱴᱟᱠᱟ ᱤᱫᱤ ᱠᱟᱛᱮ ᱱᱚᱣᱟ ᱠᱟᱛᱷᱟ ᱠᱤᱱ ᱞᱟᱹᱭ ᱠᱟᱣᱫᱤᱧᱟ᱾ ᱮ ᱞᱩᱛᱠᱤ, ᱱᱩᱭ ᱪᱮᱫ ᱴᱟᱠᱟ ᱠᱟᱛᱷᱟᱭ ᱢᱮᱱ ᱠᱮᱫ ᱜᱮᱭᱟ? ᱪᱮᱫ ᱴᱟᱠᱟ ᱯᱟᱠᱟ ᱠᱟᱛᱷᱟᱭ ᱢᱮᱱᱮᱜᱼᱟ ᱱᱩᱭ ᱫᱚ? ᱱᱚᱣᱟ ᱠᱟᱛᱷᱟ ᱪᱮᱫ ᱥᱟᱹᱨᱤ? ᱦᱳᱭ᱾ ᱦᱮᱸ? ᱥᱮᱫᱟᱭ ᱨᱮ ᱤᱧ ᱵᱟᱵᱟ ᱨᱩᱣᱟᱹ ᱚᱠᱛᱚ ᱛᱤᱱᱟᱹᱜ ᱜᱟᱱ ᱴᱟᱠᱟ ᱱᱩᱭ ᱟᱹᱛᱩ ᱥᱟᱹᱜᱟᱹᱭ ᱠᱩᱢᱟᱹᱝ ᱦᱟᱲᱟᱢ ᱴᱷᱮᱱ ᱠᱷᱚᱱ ᱞᱮ ᱤᱫᱤ ᱞᱮᱫ ᱛᱟᱦᱮᱸᱫ᱾ ᱦᱮᱸ, ᱠᱩᱞᱤᱭᱮᱢ, ᱮᱭ, ᱠᱩᱞᱤᱭᱮᱢ, ᱠᱩᱞᱤᱭᱮᱢ᱾ ᱛᱤᱱᱟᱹᱜ ᱴᱟᱠᱟᱭᱟᱢ ᱧᱟᱢᱟ? ᱦᱮᱸ? ᱛᱤᱱᱟᱹᱜ ᱴᱟᱠᱟ ᱞᱩᱛᱠᱤ ᱴᱷᱮᱱ ᱠᱷᱚᱱᱮᱢ ᱧᱟᱢᱟ? ᱴᱟᱠᱟ? ᱤᱧ ᱞᱟᱹᱭᱟᱹᱧ ᱢᱮ᱾ ᱟᱢᱮᱢ ᱮᱢᱚᱜᱼᱟ ᱥᱮ ᱪᱮᱫ? ᱦᱮᱸ᱾ ᱦᱮᱸ? ᱤᱧᱟᱹᱜ ᱜᱩᱛᱤ ᱦᱩᱲᱩ ᱵᱟᱸᱫᱤ ᱵᱚᱜᱚᱡ ᱠᱟᱛᱮ ᱡᱷᱚᱛᱚ ᱴᱟᱠᱟᱧ ᱮᱢ ᱨᱩᱣᱟᱹᱲ ᱠᱟᱛᱟᱢᱟ᱾ ᱦᱮᱸ? ᱜᱩᱛᱤ? ᱞᱟᱹᱭᱟᱢ᱾ ᱵᱟᱸᱫᱤ ᱦᱩᱲᱩᱢ ᱵᱚᱜᱚᱡ ᱛᱟᱢᱟ? ᱦᱮᱸ᱾ ᱮᱭ, ᱮᱭ, ᱦᱮᱸ? ᱛᱤᱱᱟᱹᱜ ᱜᱟᱱ ᱵᱟᱸᱫᱤᱢ ᱫᱚᱦᱚ ᱡᱟᱣᱨᱟ ᱟᱠᱟᱫ ᱛᱟᱢᱟ? ᱛᱤᱱᱟᱹᱜ ᱤᱧ ᱫᱚᱦᱚ ᱟᱠᱟᱫᱼᱟ? ᱦᱳᱭ, ᱦᱳᱭ, ᱦᱳᱭ᱾ ᱡᱷᱚᱛᱚᱧ ᱵᱚᱜᱚᱡ ᱪᱟᱵᱟᱭ ᱛᱮ ᱡᱷᱚᱛᱚ ᱴᱟᱠᱟᱧ ᱮᱢ ᱨᱩᱣᱟᱹᱲ ᱠᱟᱛᱟᱢᱟ᱾ ᱦᱮᱸ᱾ ᱞᱟᱹᱭ ᱢᱮ ᱛᱤᱱᱟᱹᱜ? ᱞᱟᱹᱭ ᱢᱮ᱾ ᱟᱢᱮᱢ ᱮᱢᱚᱜᱼᱟ? ᱦᱮᱸ᱾ ᱟᱢᱟᱜ ᱫᱚ ᱪᱮᱫ ᱪᱟᱞᱟᱜ ᱠᱟᱱ ᱛᱟᱢᱟ ᱮᱢ ᱮᱢᱚᱜᱼᱟ? ᱤᱧᱟᱹᱜ ᱪᱮᱫ ᱪᱟᱞᱟᱜ ᱠᱟᱱᱟ? ᱦᱳᱭ, ᱦᱳᱭ, ᱦᱳᱭ᱾ ᱤᱧᱟᱹᱜ ᱪᱮᱫ ᱪᱟᱞᱟᱜ ᱠᱟᱱᱟ? ᱭᱟ, ᱦᱳᱭ, ᱪᱮᱫ ᱪᱟᱞᱟᱜ ᱠᱟᱱ ᱛᱟᱢᱟ ᱱᱩᱭᱟᱜ ᱫᱚ ᱮᱢᱚᱜᱼᱟ? ᱦᱮᱸ? ᱤᱧᱟᱹᱜ ᱪᱮᱫ ᱪᱟᱞᱟᱜ ᱠᱟᱱᱟ ᱟᱢ ᱫᱚ ᱭᱟ ᱵᱟᱢ ᱧᱮᱞᱟ ᱢᱟᱭᱟ᱾ ᱦᱮᱸ᱾ ᱤᱧᱟᱹᱜ ᱚᱠᱟ ᱞᱮᱠᱟ ᱪᱟᱞᱟᱜ ᱠᱟᱱᱟ ᱚᱱᱟ ᱫᱚ ᱤᱧ ᱥᱩᱢᱩᱝ ᱜᱤᱧ ᱵᱟᱲᱟᱭ ᱟᱠᱟᱫᱼᱟ᱾ ᱦᱮᱸ᱾ ᱱᱩᱭᱟᱜ ᱪᱮᱫ ᱪᱟᱞᱟᱜ ᱠᱟᱱ ᱛᱟᱢᱟ? ᱦᱮᱸ᱾ ᱥᱟᱲᱟ ᱱᱩᱭ ᱮᱢᱚᱜ ᱥᱟᱱᱟ ᱠᱚᱛᱮ ᱠᱟᱱᱟ ᱠᱟᱛᱮ ᱱᱩᱭᱟᱜ ᱟᱫᱚ ᱭᱟ᱾ ᱦᱮᱸ᱾ ᱦᱮᱸ᱾ ᱢᱩᱴᱷᱮ ᱢᱩᱴᱷᱮ ᱵᱟ᱾ ᱦᱮᱸ? ᱚᱱᱟ ᱴᱟᱠᱟ ᱠᱚᱫᱚ ᱵᱟᱹᱧ ᱦᱟᱛᱟᱣᱟ ᱱᱤᱛᱚᱜ ᱫᱚ᱾ ᱵᱟᱝ᱾ ᱪᱮᱫᱟᱜ? ᱤᱧᱟᱹᱜ ᱫᱚ ᱱᱤᱛᱚᱜ ᱴᱟᱠᱟ ᱛᱤᱧ ᱞᱟᱹᱠᱛᱤ ᱵᱟᱝᱟ᱾ ᱪᱮᱫᱟᱜ? ᱤᱧ ᱫᱚ ᱱᱤᱛᱚᱜ ᱱᱩᱭ ᱞᱩᱫᱽᱜᱤ ᱛᱤᱧ ᱞᱟᱹᱠᱛᱤ᱾ ᱱᱮᱥᱚ ᱠᱤᱥᱟᱹᱬ ᱚᱲᱟᱜ ᱨᱮ ᱠᱟᱹᱲᱢᱤ ᱠᱟᱹᱢᱤᱢ ᱪᱟᱵᱟ ᱞᱮᱠᱷᱟᱱ ᱟᱢ ᱫᱚᱧ ᱤᱫᱤ ᱢᱮᱭᱟ ᱟᱞᱮ ᱚᱲᱟᱜ ᱛᱮ ᱥᱩᱫᱟᱹᱭ ᱫᱤᱱ ᱞᱟᱹᱜᱤᱫ᱾ ᱦᱮᱸ? ᱤᱧ ᱫᱚ ᱢᱮᱱᱠᱷᱟᱱ ᱟᱢ ᱦᱟᱲᱟᱢ ᱪᱚᱛᱚᱫ ᱠᱚᱴᱷᱮᱱ ᱫᱚ ᱵᱟᱝ ᱟᱫ ᱛᱤᱧᱟ᱾ ᱦᱮᱸ᱾ ᱪᱮᱞᱮᱭᱟ ᱦᱟᱲᱟᱢ ᱦᱚᱲ? ᱦᱟᱲᱟᱢ ᱜᱮ ᱟᱨᱦᱚᱸ ᱢᱤᱛᱟᱹᱧᱟ᱾ ᱪᱮᱫ ᱮ ᱢᱮᱱ ᱠᱮᱜᱼᱟ? ᱟᱸᱡᱚᱢ ᱠᱮᱜ ᱟᱢ ᱞᱩᱫᱽᱜᱤ ᱪᱮᱫ ᱮ ᱢᱮᱱ ᱠᱮᱜᱼᱟ? ᱟᱢ ᱠᱚᱴᱷᱮᱱ ᱫᱚ ᱵᱟᱭ ᱪᱟᱞᱟᱜᱼᱟ᱾ ᱟᱫᱚ ᱚᱠᱚᱭ ᱴᱷᱮᱱ? ᱦᱮᱸ᱾ ᱟᱪᱪᱷᱟ ᱢᱩᱨᱩᱵᱤ, ᱱᱚᱣᱟ ᱥᱤᱸᱜᱟᱹᱲ ᱵᱮᱲᱟ ᱱᱚᱣᱟ ᱠᱟᱲᱟᱝ ᱠᱟᱲᱟᱝ ᱧᱩᱛ ᱨᱮ ᱠᱩᱰᱟᱹᱢ ᱯᱟᱦᱴᱟ ᱚᱱᱟ ᱮᱴᱮᱫ ᱡᱷᱟᱹᱱᱴᱤ ᱫᱚᱱ ᱯᱟᱨᱚᱢ ᱠᱟᱛᱮ ᱩᱠᱩ ᱠᱩᱢᱵᱽᱲᱩ ᱞᱮᱠᱟ ᱫᱚ ᱪᱮᱫ ᱮᱢ ᱦᱤᱡᱩᱜ ᱠᱟᱱ ᱛᱟᱦᱮᱸᱫ? ᱦᱳᱭ, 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 ᱦᱳᱭ᱾ ᱚᱠᱟᱛᱮᱢ ᱦᱤᱡᱩᱜ ᱠᱟᱱ ᱛᱟᱦᱮᱸᱫ, ᱢᱟ ᱞᱟᱹᱭ ᱢᱮ? ᱤᱧ ᱵᱷᱟᱭ᱾ ᱦᱮᱸ? ᱭᱟ, ᱩᱱᱤᱧ ᱞᱟᱹᱭ ᱠᱮᱫ ᱫᱚ, ᱱᱩᱭ ᱞᱩᱫᱽᱜᱤ ᱪᱟᱹᱛᱤ ᱦᱮᱡ ᱟᱠᱟᱱᱟ᱾ ᱦᱮᱸ? ᱚᱱᱟ ᱢᱮᱱᱛᱮ ᱠᱩᱰᱟᱹᱢ ᱥᱮᱱᱟᱜ ᱞᱟᱴᱟ ᱥᱮᱱᱛᱮ? ᱦᱮᱸ᱾ ᱥᱚᱫᱚᱨ ᱥᱟᱢᱟᱝ ᱛᱮᱫᱚ ᱦᱚᱨ ᱵᱟᱢ ᱧᱟᱢ ᱞᱮᱭᱟ? ᱦᱮᱸ᱾ ᱮᱭ, ᱥᱟᱞᱟ ᱠᱩᱲᱤ ᱠᱩᱢᱵᱽᱲᱩ ᱪᱮᱫ ᱥᱚᱫᱚᱨ ᱥᱟᱢᱟᱝ ᱛᱮᱠᱚ ᱦᱤᱡᱩᱜ ᱛᱮ? ᱦᱮᱸ? ᱵᱟᱝ, ᱵᱟᱝ, ᱠᱩᱲᱤ ᱠᱩᱢᱵᱽᱲᱩ ᱫᱚ ᱥᱚᱫᱚᱨ ᱥᱟᱢᱟᱝ ᱛᱮᱠᱚ ᱦᱤᱡᱩᱜᱼᱟ? ᱠᱩᱲᱤ ᱠᱩᱢᱵᱽᱲᱩ ᱠᱚᱫᱚ ᱠᱩᱰᱟᱹᱢ ᱯᱟᱦᱴᱟ ᱞᱟᱴᱟ ᱞᱟᱴᱟ ᱛᱮᱠᱚ ᱦᱤᱡᱩᱜᱼᱟ᱾ ᱚᱱᱟ ᱛᱮᱜᱮ ᱛᱚ ᱛᱮᱦᱮᱧ ᱞᱩᱫᱽᱜᱤ ᱟᱨ ᱞᱚᱥᱚᱢ ᱢᱟᱧ ᱯᱟᱠᱲᱟᱣ ᱠᱟᱫ ᱵᱤᱱ᱾ ᱢᱚᱴᱷᱮ ᱵᱟᱝᱟ᱾ ᱟᱨᱦᱚᱸ ᱪᱮᱫ ᱪᱚᱧ ᱟᱸᱡᱚᱢ ᱟᱠᱟᱜᱼᱟ? ᱦᱮᱸ, ᱪᱮᱫ, ᱢᱟ ᱦᱟᱸᱜ, ᱪᱮᱫ ᱪᱚᱢ ᱢᱮᱱᱮᱫ ᱛᱟᱦᱮᱸᱫ? ᱵᱟᱹᱨᱥᱟᱹ ᱵᱟᱭᱟᱨ ᱟᱨ ᱨᱩᱯᱟᱹᱞᱤᱭᱟᱜ ᱠᱟᱛᱷᱟᱢ ᱢᱮᱱᱮᱫ ᱛᱟᱦᱮᱸᱫ? ᱵᱟᱝ, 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 ᱚᱱᱟ ᱫᱚ ᱮᱲᱮ ᱠᱟᱛᱷᱟ ᱠᱟᱱᱟ᱾ ᱟᱸᱡᱚᱢ ᱟᱠᱟᱫ ᱢᱤᱭᱟᱹᱧ᱾ ᱵᱟᱝ, ᱵᱟᱝ, ᱤᱧ ᱡᱟᱦᱟᱸᱧ ᱯᱚᱨᱚᱠᱮᱜᱼᱟ, ᱟᱢ ᱫᱚ ᱱᱚᱣᱟ ᱵᱟᱹᱨᱭᱟᱹᱲ ᱠᱤᱥᱟᱹᱬ ᱚᱲᱟᱜ ᱨᱮ ᱵᱚᱞᱚ ᱠᱟᱛᱮ ᱪᱮᱫ ᱪᱚ ᱮᱴᱠᱮᱴᱚᱬᱮ ᱩᱛᱯᱟᱛᱮᱢ ᱮᱦᱚᱵ ᱞᱟᱹᱜᱤᱫ᱾ ᱵᱟᱝ, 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 ᱚᱱᱟ ᱠᱚᱫᱚ ᱟᱢ ᱥᱟᱲᱟ ᱪᱚ᱾ ᱵᱟᱝ, ᱵᱟᱝ, ᱚᱱᱟ ᱠᱚ ᱪᱮᱫ ᱦᱚᱸ ᱵᱟᱝ ᱠᱟᱱᱟ, ᱵᱟᱝ, ᱵᱟᱝ᱾ ᱮ ᱞᱚᱥᱚᱫ, ᱚᱱᱟ ᱠᱚ ᱪᱮᱫ ᱦᱚᱸ ᱵᱟᱝ ᱠᱟᱱᱟ, ᱪᱮᱫ ᱦᱚᱸ ᱵᱟᱝ, ᱪᱮᱫ ᱦᱚᱸ᱾ ᱡᱩᱫᱤ ᱠᱷᱟᱹᱞᱤ ᱜᱮᱭᱟ, ᱛᱚᱵᱮ ᱠᱷᱟᱱ ᱦᱟᱯᱮ, ᱱᱤᱛ ᱜᱮ ᱩᱱᱤ ᱵᱟᱹᱨᱭᱟᱹᱲ ᱠᱤᱥᱟᱹᱬ ᱦᱟᱲᱟᱢᱤᱧ ᱦᱚᱦᱚ ᱟᱹᱜᱩᱭ ᱠᱟᱱᱟ᱾ ᱩᱱᱤ ᱜᱮ ᱱᱟᱦᱟᱜ ᱱᱚᱣᱟ ᱠᱚᱨᱮᱱᱟᱜ ᱫᱚ ᱵᱤᱪᱟᱹᱨᱟ᱾ ᱦᱚᱦᱚ ᱢᱮ᱾ ᱦᱟᱯᱮᱧ ᱦᱚᱦᱚ ᱟᱹᱜᱩᱭ ᱠᱟᱱᱟ᱾ ᱦᱚᱦᱚ ᱢᱮ᱾ ᱮ ᱞᱩᱫᱽᱜᱤ, ᱭᱟ, ᱩᱱᱤ ᱦᱟᱲᱟᱢ ᱫᱚ ᱪᱮᱫ ᱠᱷᱟᱹᱛᱤᱨ ᱦᱚᱲ ᱫᱚᱢ ᱦᱚᱦᱚᱣᱟᱭ ᱞᱟᱹᱜᱤᱫ ᱢᱟᱥᱮ? ᱱᱚᱣᱟ ᱠᱚᱨᱮᱱᱟᱜ ᱵᱤᱪᱟᱹᱨᱟ᱾ ᱵᱤᱪᱟᱹᱨᱟ? ᱦᱚᱦᱚ ᱟᱹᱜᱩᱭᱟ᱾ ᱱᱚᱣᱟ ᱛᱟᱞᱟ ᱟᱫᱷᱟ ᱧᱤᱫᱟᱹ ᱟᱹᱵᱤᱱᱟᱜ ᱵᱤᱪᱟᱹᱨᱟ ᱵᱟ? ᱥᱟᱲᱟ ᱩᱱᱟᱹᱜ ᱠᱟᱲᱟᱝ ᱠᱟᱲᱟᱝ ᱧᱩᱛᱟᱹ ᱛᱮ ᱱᱚᱰᱮ ᱟᱯᱮ ᱵᱤᱪᱟᱹᱨ ᱞᱟᱹᱜᱤᱫ ᱨᱮ ᱵᱟᱝ, ᱩᱱᱤ ᱦᱟᱲᱟᱢ ᱦᱚᱦᱚᱣᱟᱭᱟ? ᱟᱫᱚ? ᱥᱟᱲᱟ ᱵᱟᱭ ᱠᱟᱹᱲᱯᱩ ᱵᱤᱱᱟ ᱢᱮᱱᱠᱷᱟᱱ ᱦᱟᱸᱜ ᱜᱟᱢ ᱵᱤᱱ᱾ ᱮᱭ, ᱟᱸᱡᱚᱢ ᱵᱤᱱ, ᱟᱹᱵᱤᱱ ᱪᱮᱫ ᱠᱚ ᱪᱤᱠᱟᱹ ᱛᱮᱱᱟᱜ ᱢᱮᱱᱟᱜ ᱛᱟᱹᱵᱤᱱᱟ, ᱢᱤᱫ ᱧᱤᱫᱟᱹ ᱪᱤᱠᱟᱹᱭ ᱵᱤᱱ᱾ ᱦᱮᱸ᱾ ᱤᱧ ᱫᱩᱧ ᱪᱟᱞᱟᱣ ᱡᱚᱝ ᱠᱟᱱᱟ, ᱤᱧ ᱫᱚ ᱱᱚᱰᱮ ᱫᱚ ᱟᱫᱚ ᱵᱟᱹᱧ ᱛᱟᱦᱮᱱᱟ᱾ ᱵᱟᱝ, ᱟᱹᱞᱤᱧ ᱫᱚ ᱩᱱᱤ ᱦᱟᱲᱟᱢ ᱞᱤᱧ ᱦᱚᱦᱚᱣᱟᱭᱟ᱾ ᱵᱤᱪᱟᱹᱨ᱾ ᱦᱟᱲᱟᱢ ᱞᱤᱧ ᱦᱚᱦᱚᱣᱟᱭᱟ᱾ ᱮᱭ, ᱵᱟᱝᱟ, ᱵᱟᱝᱟ, ᱵᱟᱝᱟ᱾ ᱞᱟᱹᱴᱤᱡ ᱛᱮᱞᱮ ᱛᱚᱞ ᱢᱮᱭᱟ᱾ ᱭᱟ, ᱩᱱᱤ ᱦᱟᱲᱟᱢ ᱫᱚ ᱢᱩᱴᱷᱮ ᱢᱩᱴᱷᱮ ᱟᱢᱟᱜ ᱫᱚ ᱪᱮᱫ ᱦᱚᱸ ᱵᱟᱹᱪᱩᱜ ᱛᱟᱢᱟ᱾ ᱵᱟᱝ᱾ ᱟᱹᱰᱤ ᱫᱟᱞ ᱠᱚ ᱫᱟᱞ ᱢᱮᱭᱟ᱾ ᱦᱮᱸ᱾ ᱟᱠᱟ ᱛᱮ ᱠᱚ ᱫᱟᱞ ᱢᱮᱭᱟ᱾ ᱵᱟᱝ, ᱵᱟᱝ, ᱵᱟᱝ᱾ ᱢᱳᱵᱟᱭᱤᱞ ᱛᱮᱞᱮ ᱯᱷᱳᱴᱳ ᱢᱮᱭᱟ᱾ ᱵᱟᱝ, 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 ᱵᱟᱝ᱾ ᱜᱚᱴᱟ ᱞᱮ ᱟᱲᱟᱜ ᱢᱮᱭᱟ᱾ ᱵᱟᱝ, ᱵᱟᱝ᱾ ᱟᱢᱟᱜ ᱫᱚ ᱡᱷᱚᱛᱚᱣᱟᱜ ᱪᱟᱵᱟᱭᱮᱱᱟ᱾